ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱠᱚᱞᱮᱡᱽ ᱛᱤᱧ ᱦᱮᱡ ᱟᱠᱟᱱᱟ ᱮᱰᱢᱤᱴ ᱠᱟᱨᱰ ᱤᱫᱤ ᱵᱟᱠᱷᱨᱟ᱾ ᱮᱠᱡᱟᱢ ᱢᱮᱱᱟᱜ ᱠᱟᱜᱼᱟ 10 ᱛᱟᱹᱨᱤᱠᱷ ᱠᱷᱚᱱ 21 ᱛᱟᱹᱨᱤᱠᱷ ᱵᱷᱤᱛᱤᱨ ᱨᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱠᱚᱞᱮᱡᱽ, ᱥᱤᱢᱟᱱᱛᱚ ᱤᱧᱡᱤᱱᱤᱭᱟᱨᱤᱝ ᱠᱚᱞᱮᱡᱽ᱾ ᱱᱚᱣᱟ ᱫᱚ ᱦᱟᱸᱜ ᱱᱚᱜᱼᱚᱭ ᱱᱚᱣᱟ ᱯᱟᱥᱴᱟ ᱨᱮ ᱵᱚᱥ ᱠᱚᱠᱚ ᱛᱤᱸᱜᱩ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱵᱷᱤᱛᱤᱨ ᱥᱮᱱᱤᱧ ᱦᱮᱡ ᱟᱠᱟᱱᱟ, ᱵᱟᱭᱤᱠ ᱤᱧ ᱯᱟᱨᱠᱤᱝ ᱠᱟᱜᱼᱟ᱾ ᱱᱚᱝᱠᱟ ᱛᱮᱫᱚ ᱵᱟᱭᱤᱠ ᱠᱚᱠᱚ ᱯᱟᱨᱠᱤᱝ ᱵᱟᱲᱟᱭᱟ, ᱟᱨ ᱱᱚᱛᱮ ᱨᱮᱜᱮ ᱵᱟᱭᱤᱠ ᱤᱧ ᱫᱚᱦᱚ ᱠᱟᱜᱼᱟ᱾ ᱱᱤᱛᱚᱜ ᱦᱟᱸᱜ ᱵᱷᱤᱛᱤᱨ ᱠᱟᱹᱴᱤᱡ ᱤᱧ ᱵᱚᱞᱚᱱ ᱞᱟᱹᱜᱤᱫᱼᱟ, ᱟᱨ ᱵᱷᱤᱛᱤᱨ ᱥᱮᱫ ᱨᱮ ᱚᱠᱚᱭ ᱥᱟᱨ ᱠᱚ ᱦᱟᱸᱜ ᱢᱮᱱᱟᱜ ᱠᱚᱣᱟ, ᱟᱨ ᱮᱰᱢᱤᱴ ᱠᱟᱨᱰ ᱨᱤᱥᱤᱵᱷ ᱵᱟᱠᱷᱨᱟ ᱦᱟᱸᱜ ᱚᱠᱚᱭᱮ ᱤᱢᱟᱹᱧ ᱠᱟᱱᱟᱭ ᱥᱮ ᱪᱮᱫ ᱠᱚ ᱪᱤᱠᱟᱹᱭᱮᱫᱼᱟ ᱦᱟᱸᱜ, ᱵᱷᱤᱛᱤᱨ ᱵᱚᱞᱚ ᱯᱚᱨᱮ ᱦᱟᱸᱜ ᱵᱟᱲᱟᱭᱚᱜᱼᱟ᱾ ᱛᱚ ᱴᱷᱤᱠ ᱜᱮᱭᱟ, ᱛᱚᱵᱮ ᱵᱷᱤᱛᱤᱨ ᱥᱮᱱ ᱱᱤᱛᱚᱜ ᱠᱟᱹᱴᱤᱡ ᱵᱚᱱ ᱮᱱᱴᱨᱤ ᱧᱚᱜᱟ᱾ ᱟᱨ ᱜᱟᱛᱮ ᱠᱚ, ᱱᱤᱛᱚᱜ ᱫᱚ ᱢᱤᱫᱴᱮᱱ ᱚᱯᱷᱤᱥ ᱨᱮ ᱵᱚᱞᱚ ᱠᱟᱛᱮ ᱫᱚᱧ ᱚᱰᱚᱠ ᱦᱮᱡ ᱮᱱᱟ᱾ ᱚᱸᱰᱮ ᱢᱤᱫᱴᱮᱱ ᱥᱟᱨ ᱛᱟᱹᱠᱤᱱ ᱠᱤᱱ ᱛᱟᱦᱮᱸ ᱠᱟᱱᱟ, ᱩᱱᱠᱤᱱᱟᱜ ᱧᱩᱛᱩᱢ ᱫᱚ ᱛᱟᱦᱮᱸ ᱠᱟᱱᱟ ᱨᱟᱡᱤᱵᱽ ᱥᱟᱨ᱾ ᱛᱚ ᱩᱱᱠᱤᱱ ᱟᱥᱤᱥᱴᱮᱱᱴ ᱯᱨᱚᱯᱷᱮᱥᱚᱨ ᱠᱟᱱᱟ ᱠᱤᱱ᱾ ᱛᱚ ᱟᱹᱰᱤ ᱵᱷᱟᱹᱜᱤ ᱠᱟᱛᱷᱟ ᱠᱤᱱ ᱞᱟᱹᱭ ᱟᱹᱫᱤᱧᱟ, ᱚᱠᱟ ᱞᱮᱠᱟ ᱮᱠᱡᱟᱢ ᱯᱨᱚᱥᱤᱰᱤᱭᱳᱨ, ᱚᱠᱟ ᱞᱮᱠᱟ ᱮᱠᱡᱟᱢ ᱯᱮ ᱮᱴᱮᱱᱰᱟ, ᱚᱠᱟ ᱞᱮᱠᱟ ᱯᱮ ᱮᱢᱟ, ᱚᱞ ᱟᱯᱮ᱾ ᱟᱨ ᱩᱱᱠᱤᱱᱟᱜ ᱢᱮᱴᱮᱨᱤᱭᱟᱞ ᱡᱟᱦᱟᱸ ᱛᱟᱦᱮᱸ ᱠᱟᱱᱟ, ᱚᱱᱟᱜᱮ ᱦᱟᱸᱜ ᱯᱩᱭᱞᱩ ᱥᱟᱵᱡᱮᱠᱴ ᱫᱚ ᱠᱚᱢᱯᱩᱴᱮᱥᱚᱱᱟᱞ ᱢᱮᱛᱷᱚᱰᱥ᱾ ᱟᱨ ᱱᱤᱛᱚᱜ ᱦᱟᱸᱜ ᱟᱨ ᱢᱤᱫᱴᱮᱱ ᱥᱟᱨ ᱴᱷᱮᱡ ᱥᱮᱱ ᱦᱩᱭᱩᱜ ᱠᱟᱱᱟ, ᱚᱸᱰᱮ ᱠᱷᱚᱡ ᱦᱟᱸᱜ ᱮᱰᱢᱤᱴ ᱠᱟᱨᱰ ᱤᱭᱟᱹ ᱦᱩᱭᱩᱜᱼᱟ, ᱢᱟᱱᱮ ᱨᱤᱥᱤᱵᱷ ᱦᱩᱭᱩᱜᱼᱟ᱾ ᱛᱚ ᱴᱷᱤᱠ ᱜᱮᱭᱟ, ᱚᱠᱟᱨᱮ ᱟᱨ ᱢᱤᱫᱴᱮᱱ ᱥᱟᱨ, ᱩᱱᱠᱤᱱᱤᱧ ᱯᱟᱱᱛᱮ ᱧᱚᱜ ᱞᱮᱠᱤᱱ ᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱠᱟ ᱥᱮᱫ ᱨᱮ, ᱚᱱᱟ ᱚᱯᱷᱤᱥ ᱤᱧ ᱦᱤᱲᱤᱧ ᱪᱟᱵᱟ ᱠᱮᱜᱼᱟ᱾ ᱟᱫᱚ ᱵᱤᱴᱮᱠ ᱤᱧ ᱠᱚᱨᱟᱣᱮᱫ ᱛᱟᱦᱮᱸᱜᱼᱟ ᱩᱱᱟᱹᱜ ᱥᱮᱫᱟᱭ ᱨᱮ, ᱟᱨ ᱱᱤᱛᱚᱜ ᱚᱱᱟ ᱟᱨᱦᱚᱸ ᱤᱧ ᱩᱭᱦᱟᱹᱨ ᱠᱟᱜᱼᱟ᱾ ᱚᱠᱟ ᱥᱮᱫ ᱨᱮ ᱚᱱᱟ ᱥᱮᱠᱥᱚᱱ ᱢᱮᱱᱟᱜᱼᱟ ᱵᱟᱹᱧ ᱴᱷᱤᱠᱟᱹ ᱫᱟᱲᱮᱭᱟᱜ ᱠᱟᱱᱟ᱾ TNP section ᱥᱮ ᱪᱮᱫ ᱥᱮᱠᱥᱚᱱ ᱠᱚ ᱞᱟᱹᱭ ᱟᱹᱫᱤᱧᱟ᱾ ᱜᱚᱴᱟ ᱩᱱ ᱢᱟᱨᱟᱝ ᱠᱚᱞᱮᱡᱽ ᱫᱚ, ᱢᱟᱱᱮ ᱵᱟᱭᱤᱠ ᱛᱮᱢ ᱪᱟᱞᱟᱜ ᱠᱷᱟᱱ ᱫᱚᱢ ᱯᱟᱱᱛᱮ ᱧᱟᱢᱟ, ᱟᱨ ᱱᱚᱝᱠᱟ ᱵᱤᱱᱟᱹ ᱵᱟᱭᱤᱠ ᱛᱮ ᱛᱟᱲᱟᱢ ᱛᱟᱲᱟᱢ ᱛᱮᱫᱚᱢ ᱞᱟᱸᱜᱟ ᱪᱟᱵᱟᱜᱼᱟ ᱦᱟᱱᱟ ᱢᱩᱪᱟᱹᱫ ᱠᱷᱚᱱ ᱱᱟᱣᱟ ᱢᱩᱪᱟᱹᱫ᱾ ᱟᱨ ᱜᱟᱛᱮ ᱠᱚ, ᱯᱷᱟᱭᱱᱟᱞᱤ ᱮᱰᱢᱤᱴ ᱠᱟᱨᱰ ᱤᱧ ᱨᱤᱥᱤᱵᱷ ᱠᱟᱜᱼᱟ, ᱛᱤᱨᱮ ᱮᱰᱢᱤᱴ ᱠᱟᱨᱰ᱾ ᱟᱨ ᱱᱤᱛᱚᱜ ᱦᱟᱸᱜ ᱵᱷᱟᱹᱜᱤ ᱴᱷᱤᱠ ᱤᱧ ᱧᱮᱞ ᱦᱚᱪᱚ ᱯᱮ ᱛᱟᱵᱚᱱᱟ᱾ ᱵᱟᱦᱨᱮ ᱥᱮᱱ ᱤᱧ ᱪᱟᱞᱟᱣ ᱧᱚᱜ ᱞᱮᱱ ᱜᱮ, ᱱᱚᱸᱰᱮ ᱵᱟᱭ ᱧᱮᱞ ᱴᱷᱤᱠᱟᱹᱜ ᱠᱟᱱᱟ᱾ ᱟᱨ ᱚᱱᱟ ᱚᱯᱷᱤᱥ ᱠᱷᱚᱱᱤᱧ ᱚᱰᱚᱠ ᱮᱱᱟ᱾ ᱚᱰᱚᱠ ᱛᱟᱭᱚᱢ ᱚᱱᱟ ᱟᱨᱦᱚᱸ ᱚᱱᱟ ᱜᱚᱲᱤ ᱵᱷᱤᱛᱤᱨ ᱵᱷᱤᱛᱤᱨ ᱛᱤᱧ ᱛᱟᱲᱟᱢ ᱠᱟᱜᱼᱟ, ᱢᱟᱱᱮ ᱟᱹᱛᱩ ᱴᱚᱞᱟ ᱨᱮᱱᱟᱜ ᱜᱚᱲᱤ ᱞᱮᱠᱟᱧ ᱵᱩᱡᱷᱟᱹᱜ ᱠᱟᱱᱟ᱾ ᱟᱫᱚ ᱠᱚᱞᱮᱡᱽ ᱢᱟᱨᱟᱝ ᱜᱮᱭᱟ ᱥᱮ, ᱚᱱᱟ ᱠᱷᱟᱹᱛᱤᱨ ᱟᱹᱰᱤ ᱜᱷᱟᱹᱲᱤᱡ ᱛᱟᱲᱟᱢ ᱦᱩᱭᱩᱜᱼᱟ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ᱾ ᱛᱚ ᱴᱷᱤᱠ ᱜᱮᱭᱟ, ᱱᱤᱛ ᱫᱚ ᱦᱟᱸᱜ ᱯᱩᱨᱟᱹᱧ ᱚᱰᱚᱠ ᱟᱠᱟᱱᱟ᱾ ᱱᱤᱛ ᱵᱚᱱ ᱧᱮᱞᱟ ᱪᱮᱫ ᱠᱚ ᱦᱟᱸᱜ ᱢᱮᱱᱟᱜ ᱠᱟᱜᱼᱟ᱾ ᱱᱚᱰᱮ ᱮᱰᱢᱤᱴ ᱠᱟᱨᱰ ᱨᱮ ᱪᱮᱫ ᱠᱚ ᱚᱞ ᱟᱠᱟᱱᱟ᱾ ᱯᱮᱭᱟ ᱯᱮᱭᱟ ᱮᱰᱢᱤᱴ ᱠᱟᱨᱰ ᱠᱚ ᱮᱢᱟᱫᱤᱧᱟ, ᱞᱟᱹᱭᱮᱫ ᱟᱠᱚ ᱱᱩᱠᱩ ᱠᱚᱲᱟ ᱠᱚ ᱮᱢᱟ ᱠᱚᱢ, ᱟᱨ ᱢᱤᱫᱴᱟᱝ ᱫᱚ ᱚᱱᱩᱜᱳᱲ ᱨᱮ ᱪᱟᱹᱠᱨᱤᱭᱮᱫᱼᱟᱭ, ᱟᱨ ᱢᱤᱫᱴᱟᱝ ᱫᱚ ᱴᱟᱴᱟ ᱨᱮ ᱢᱮᱱᱟᱭᱟ, ᱡᱷᱟᱲᱠᱷᱚᱸᱰ ᱴᱟᱴᱟ ᱨᱮ ᱪᱟᱹᱠᱨᱤᱭᱮᱫᱼᱟᱭ᱾ ᱟᱫᱚ ᱚᱱᱟ ᱠᱷᱟᱹᱛᱤᱨ ᱩᱱᱠᱩ ᱵᱟᱠᱚ ᱥᱮᱴᱮᱨ ᱫᱟᱲᱮᱭᱟᱜ ᱠᱟᱱᱟ, ᱟᱫᱚ ᱤᱧ ᱜᱮ ᱦᱟᱸᱜ ᱮᱢ ᱠᱚ ᱞᱟᱹᱭ ᱠᱟᱣᱫᱤᱧᱟ᱾ ᱟᱨ ᱜᱟᱛᱮ ᱠᱚ, ᱯᱷᱟᱭᱱᱟᱞᱤ ᱱᱤᱛᱚᱜ ᱫᱚ ᱮᱰᱢᱤᱴ ᱠᱟᱨᱰ ᱵᱚᱱ ᱧᱮᱞᱟ, ᱟᱨ ᱱᱚᱰᱮ ᱤᱧᱟᱹᱜ ᱛᱤᱨᱮ ᱮᱰᱢᱤᱴ ᱠᱟᱨᱰ ᱢᱮᱱᱟᱜ ᱠᱟᱜᱼᱟ᱾ ᱚᱠᱟᱨᱮ ᱥᱮᱱᱴᱟᱨ ᱟᱠᱟᱱᱟ, ᱪᱮᱫ ᱪᱤᱠᱟᱹᱱᱟ, ᱰᱤᱴᱮᱞᱥ ᱵᱚᱱ ᱵᱟᱲᱟᱭᱟ᱾ ᱢᱟᱲᱟᱝ ᱢᱟ ᱤᱧᱤᱧ ᱞᱟᱹᱭᱮᱫ ᱛᱟᱦᱮᱸᱜᱼᱟ ᱵᱚᱥ ᱠᱚᱞᱮᱡᱽ ᱨᱮ ᱠᱚᱴᱚᱠ ᱨᱮ, ᱟᱫᱚ ᱤᱧ ᱫᱚ ᱦᱟᱸᱜ ᱠᱚᱞᱮᱡᱽ ᱯᱟᱥᱴᱟ ᱠᱷᱚᱱ ᱜᱮ ᱯᱷᱳᱱ ᱠᱟᱛᱮ ᱠᱚ ᱞᱟᱹᱭ ᱟᱹᱫᱤᱧ ᱛᱟᱦᱮᱸᱜᱼᱟ᱾ ᱟᱫᱚ ᱦᱟᱸᱜ ᱥᱟᱹᱨᱤᱜᱮ ᱚᱱᱟ ᱠᱚᱞᱮᱡᱽ ᱥᱮ ᱵᱟᱝᱟ, ᱱᱚᱰᱮ ᱵᱚᱱ ᱧᱮᱞ ᱫᱟᱲᱮᱭᱟᱜᱼᱟ᱾ ᱱᱚᱰᱮ ᱚᱞ ᱟᱠᱟᱱᱟ ᱡᱟᱦᱟᱸ ᱞᱮᱠᱟ ᱪᱮᱛᱟᱱ ᱨᱮ, Biju Patnaik University of Technology Odisha Rourkela admit card, ᱢᱮᱱ ᱫᱚ ᱦᱟᱸᱜ ᱱᱚᱣᱟ ᱫᱚ ᱦᱟᱸᱜ ᱡᱟᱦᱟᱸ BPUT ᱢᱮᱱᱟᱜ ᱠᱟᱜᱼᱟ, Biju Patnaik University of Technology Odisha Rourkela ᱨᱮ ᱢᱮᱱᱟᱜ ᱠᱟᱜᱼᱟ, ᱚᱱᱟ ᱤᱭᱩᱱᱤᱵᱷᱟᱨᱥᱤᱴᱤ ᱟᱱᱰᱟᱨ ᱨᱮ ᱪᱟᱞᱟᱜ ᱠᱟᱱᱟ ᱱᱚᱣᱟ ᱠᱚᱞᱮᱡᱽ ᱫᱚ, ᱥᱤᱢᱟᱱᱛᱚ ᱤᱧᱡᱤᱱᱤᱭᱟᱨᱤᱝ ᱠᱚᱞᱮᱡᱽ᱾ ᱱᱚᱰᱮ ᱚᱞ ᱟᱠᱟᱱᱟ ᱡᱷᱟᱨᱯᱩᱠᱷᱨᱤᱭᱟ, M.Tech Mechanical first semester regular examination 2024-2025᱾ ᱱᱚᱰᱮ ᱦᱟᱸᱜ ᱵᱟᱦᱟᱫᱩᱨ ᱥᱚᱨᱮᱱ ᱚᱞ ᱟᱠᱟᱱᱟ, bearing university registration number, university ᱨᱮ ᱨᱮᱡᱤᱥᱴᱨᱮᱥᱚᱱ ᱱᱚᱢᱵᱚᱨ ᱱᱚᱰᱮ ᱦᱟᱸᱜ ᱚᱞ ᱟᱠᱟᱱᱟ, ᱚᱱᱟ ᱠᱟᱹᱴᱤᱡ ᱤᱧ ᱵᱞᱚᱨ ᱧᱚᱜ ᱠᱟᱜᱼᱟ᱾ Having branch M.Tech Mechanical Engineering is allowed to appear the above said examination in the following subject as the center Biju Patnaik Film and Television Institute of Odisha, Cuttack. ᱟᱹᱰᱤ ᱠᱷᱟᱛᱨᱟ ᱡᱟᱭᱜᱟ ᱨᱮᱠᱚ ᱥᱮᱱᱴᱟᱨ ᱜᱚᱫ ᱠᱟᱫᱤᱧᱟ᱾ ᱤᱧ ᱫᱚ ᱪᱟᱞᱟᱣ ᱠᱟᱛᱮ ᱱᱚᱰᱮᱧ ᱥᱩᱴᱤᱝᱟ ᱥᱮ ᱪᱮᱫ? ᱱᱚᱰᱮ ᱥᱮᱱᱴᱟᱨ ᱧᱩᱛᱩᱢ ᱠᱚ ᱚᱞ ᱠᱟᱜᱼᱟ Biju Patnaik Film and Television Institute of Odisha, Cuttack. ᱢᱟᱱᱮ ᱠᱚᱴᱚᱠ ᱨᱮᱱᱟᱜ ᱵᱤᱡᱩ ᱯᱚᱴᱱᱟᱭᱮᱠ ᱯᱷᱤᱞᱢ ᱟᱨ ᱴᱮᱞᱤᱵᱷᱤᱡᱚᱱ ᱤᱱᱥᱴᱤᱴᱤᱭᱩᱴ ᱡᱟᱦᱟᱸ ᱨᱮ ᱢᱮᱱᱟᱜᱼᱟ, ᱚᱸᱰᱮ ᱥᱮᱱᱴᱟᱨ ᱟᱠᱟᱱᱟ᱾ ᱢᱟᱱᱮ ᱟᱹᱰᱤ ᱦᱟᱦᱟᱲᱟᱧ ᱠᱟᱛᱷᱟᱧ ᱵᱩᱡᱷᱟᱹᱣᱮᱫᱼᱟ ᱤᱧ ᱫᱚ, ᱪᱮᱫᱟᱜ ᱱᱚᱣᱟ ᱠᱚᱨᱮ ᱫᱚᱯᱮ ᱥᱮᱱᱴᱟᱨ ᱦᱚᱪᱚᱧ ᱠᱟᱱᱟ? ᱤᱧ ᱪᱟᱞᱟᱣ ᱠᱟᱛᱮ ᱱᱚᱝᱠᱟ ᱦᱟᱸᱜ ᱤᱧ ᱥᱩᱴᱤᱝᱟ ᱚᱱᱟ ᱠᱚᱞᱮᱡᱽ ᱠᱚ, ᱱᱚᱝᱠᱟ ᱦᱟᱸᱜ ᱵᱷᱤᱛᱤᱨ ᱠᱚᱨᱮᱱᱟᱜ ᱡᱚᱛᱚ ᱦᱚᱲᱤᱧ ᱥᱩᱴᱤᱝ, ᱟᱠᱚ ᱢᱟ ᱫᱤᱱ ᱥᱩᱴᱤᱝ ᱯᱟᱹᱨᱠᱟᱹᱣ ᱦᱚᱸ, ᱚᱱᱟ ᱤᱱᱥᱴᱤᱴᱤᱭᱩᱴ ᱜᱮ ᱥᱩᱴᱤᱝᱟᱜ ᱤᱱᱥᱴᱤᱴᱤᱭᱩᱴ ᱠᱟᱱᱟ᱾ ᱟᱨ ᱚᱸᱰᱮ ᱜᱮ ᱡᱩᱫᱤ ᱥᱮᱱᱴᱟᱨ ᱠᱟᱜᱼᱟ ᱯᱮ ᱟᱨ ᱤᱧ ᱦᱚᱸ ᱥᱩᱴᱤᱝ ᱵᱟᱞᱟ ᱠᱟᱹᱱᱟᱹᱧ, ᱛᱚᱵᱮ ᱥᱩᱴᱤᱝ ᱤᱱᱥᱴᱤᱴᱤᱭᱩᱴ ᱨᱮ ᱥᱩᱴᱤᱝ ᱦᱚᱲ ᱡᱩᱫᱤ ᱪᱟᱞᱟᱜᱼᱟ, ᱪᱮᱫ ᱮ ᱪᱤᱠᱟᱹᱭᱟ? ᱛᱚᱵᱮ ᱮᱱᱴᱨᱤ ᱴᱷᱮᱡ ᱠᱷᱚᱡ ᱢᱩᱪᱟᱹᱫ ᱫᱷᱟᱹᱵᱤᱡ ᱮᱠᱡᱟᱢ ᱵᱷᱤᱛᱤᱨ ᱠᱚᱨᱮ ᱚᱠᱟ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱡᱷᱚᱛᱚᱧ ᱥᱩᱴᱤᱝ ᱛᱟᱵ ᱜᱚᱫ ᱠᱟᱜᱼᱟ, ᱦᱟᱸᱜ ᱯᱮ ᱴᱷᱤᱠᱟᱹ ᱜᱚᱫ ᱠᱟᱜᱼᱟ᱾ ᱦᱟᱸᱰᱮ ᱠᱚ ᱥᱮᱱᱴᱟᱨ ᱠᱟᱜᱼᱟ, Biju Patnaik Film and Television Institute of Odisha᱾ ᱡᱟᱦᱟᱸ ᱜᱚᱫ ᱟᱠᱟᱱ ᱜᱮ, ᱱᱚᱰᱮ ᱥᱤᱨᱤᱭᱟᱞ ᱱᱚᱢᱵᱚᱨ 1, 2, 3, 4, 5, ᱢᱟᱱᱮ ᱢᱚᱬᱮ ᱜᱚᱴᱟᱝ ᱥᱟᱵᱡᱮᱠᱴ ᱢᱮᱱᱟᱜ ᱠᱟᱜᱼᱟ᱾ ᱥᱤᱴᱤᱝ ᱮᱱᱰ ᱴᱟᱭᱤᱢ ᱚᱞ ᱟᱠᱟᱱᱟ 10ᱴᱟ ᱠᱷᱚᱡ 1ᱴᱟ᱾ ᱟᱨ ᱥᱟᱵᱡᱮᱠᱴ ᱠᱳᱰ ᱢᱮᱱᱟᱜ ᱠᱟᱜᱼᱟ, ᱥᱟᱵᱡᱮᱠᱴ ᱱᱮᱢ ᱢᱮᱱᱟᱜ ᱠᱟᱜᱼᱟ᱾ ᱡᱟᱦᱟᱸ ᱞᱮᱠᱟ ᱢᱟᱲᱟᱝ ᱵᱷᱤᱰᱤᱭᱳ ᱨᱮᱦᱚᱸᱧ ᱞᱟᱹᱭ ᱞᱮᱜᱼᱟ, ᱚᱱᱠᱟ ᱜᱮ ᱦᱟᱸᱜ 10 ᱛᱟᱹᱨᱤᱠᱷ ᱦᱤᱞᱳᱜ ᱫᱚ ᱦᱟᱸᱜ ᱢᱮᱱᱟᱜ ᱠᱟᱜᱼᱟ 10ᱴᱟ ᱠᱷᱚᱱ 1ᱴᱟ ᱵᱷᱤᱛᱤᱨ ᱨᱮ ᱠᱚᱢᱯᱩᱴᱮᱥᱚᱱᱟᱞ ᱢᱮᱛᱷᱚᱰᱥ ᱮᱱᱰ ᱴᱮᱠᱱᱤᱠᱥ, 10 ᱛᱟᱹᱨᱤᱠᱷᱟᱜ᱾ 13 ᱛᱟᱹᱨᱤᱠᱷ ᱨᱮ ᱢᱮᱱᱟᱜ ᱠᱟᱜᱼᱟ, ᱚᱱᱟ ᱫᱚ ᱢᱚᱝᱜᱚᱞᱵᱟᱨ ᱫᱤᱱ ᱨᱮ ᱯᱟᱲᱟᱜ, ᱥᱳᱢᱵᱟᱨ ᱫᱤᱱ ᱨᱮ ᱯᱟᱲᱟᱜᱼᱟ, ᱤᱱᱴᱟᱨᱱᱮᱴ ᱚᱯᱷ ᱛᱷᱤᱝᱥ᱾ ᱤᱱᱟᱹ ᱯᱚᱨᱮ 16 ᱛᱟᱹᱨᱤᱠᱷ ᱢᱤᱫᱴᱟᱝ ᱦᱟᱸᱜ ᱜᱩᱨᱩᱵᱟᱨ ᱫᱤᱱ ᱨᱮ ᱯᱟᱲᱟᱜᱼᱟ, ᱱᱚᱣᱟ ᱦᱩᱭᱩᱜ ᱠᱟᱱᱟ ᱟᱰᱵᱷᱟᱱᱥ ᱦᱤᱴ ᱴᱨᱟᱱᱥᱯᱷᱟᱨ᱾ ᱤᱱᱟᱹ ᱯᱚᱨᱮ 18 ᱛᱟᱹᱨᱤᱠᱷ ᱥᱚᱱᱤᱵᱟᱨ ᱫᱤᱱ ᱨᱮ ᱯᱟᱲᱟᱜᱼᱟ, ᱱᱚᱣᱟ ᱫᱚ ᱟᱰᱵᱷᱟᱱᱥ ᱢᱮᱠᱟᱱᱤᱠᱥ ᱚᱯᱷ ᱥᱚᱞᱤᱰ᱾ ᱤᱱᱟᱹ ᱯᱚᱨᱮ ᱦᱟᱸᱜ 21 ᱛᱟᱹᱨᱤᱠᱷ ᱢᱤᱫᱴᱟᱝ ᱦᱮᱱᱟᱜᱼᱟ, ᱢᱚᱝᱜᱚᱞᱵᱟᱨ ᱫᱤᱱ ᱨᱮ, ᱱᱚᱣᱟ ᱫᱚ ᱯᱨᱚᱰᱟᱠᱥᱚᱱ ᱴᱮᱠᱱᱳᱞᱚᱡᱤ᱾ ᱟᱪᱪᱷᱟ, ᱱᱚᱰᱮ ᱦᱟᱸᱜ ᱥᱟᱭᱤᱱ, ᱯᱨᱤᱱᱥᱤᱯᱟᱞ ᱥᱤᱢᱟᱱᱛᱚ ᱤᱧᱡᱤᱱᱤᱭᱟᱨᱤᱝ ᱠᱚᱞᱮᱡᱽ, ᱱᱚᱰᱮ ᱦᱟᱸᱜ ᱥᱟᱭᱤᱱ ᱢᱮᱱᱟᱜ ᱠᱟᱜᱼᱟ, ᱰᱟᱭᱨᱮᱠᱴᱚᱨᱟᱜ ᱥᱟᱭᱤᱱ ᱢᱮᱱᱟᱜ ᱠᱟᱜᱼᱟ᱾ ᱱᱚᱰᱮ ᱤᱱᱥᱴᱨᱟᱠᱥᱚᱱ ᱠᱤᱪᱷᱩ ᱢᱮᱱᱟᱜ ᱠᱟᱜᱼᱟ ᱱᱚᱰᱮ, "This admit card is issued on the basis of student data filled in online by the college." ᱟᱪᱪᱷᱟ, a candidate is required to bring his her registration identity card and identity proof of the examination hall. Identity card ᱵᱮᱜᱚᱨ ᱛᱮᱫᱚ ᱦᱟᱸᱜ ᱵᱟᱠᱚ ᱮᱱᱴᱨᱤ ᱦᱚᱪᱚᱣᱟᱜᱼᱟ, ᱨᱮᱡᱤᱥᱴᱨᱮᱥᱚᱱ ᱯᱨᱩᱯᱷ ᱦᱟᱸᱜ ᱚᱱᱟ ᱢᱤᱫᱴᱟᱝ ᱠᱚ ᱠᱚᱠᱚᱭᱟ᱾ A candidate detected with possession of mobile phone, paper and any objection, mobile ᱠᱚ ᱵᱟᱠᱚ ᱤᱭᱩᱡᱽ ᱦᱚᱪᱚᱣᱟᱜᱼᱟ᱾ ᱟᱢᱟᱜ ᱡᱷᱚᱛᱚ ᱮᱠᱡᱟᱢ ᱨᱮᱜᱮ ᱱᱚᱝᱠᱟ ᱜᱮ ᱚᱞ ᱠᱚᱜ ᱠᱟᱱᱟ, ᱪᱮᱫ ᱟᱫᱚᱧ ᱯᱟᱲᱦᱟᱣᱟ᱾ A candidate shall report the invigilator, report ᱦᱩᱭᱩᱜᱼᱟ, ᱚᱱᱟ ᱦᱚᱸᱧ ᱵᱟᱲᱟᱭ ᱜᱮᱭᱟ᱾ ᱱᱚᱰᱮ ᱦᱟᱸᱜ superintendent after verification registration card and voter ID or Aadhaar card ᱱᱚᱰᱮ ᱦᱟᱸᱜ ᱚᱞ ᱟᱠᱟᱱᱟ᱾ ᱟᱪᱪᱷᱟ, ᱡᱷᱚᱛᱚ ᱚᱱᱟ ᱠᱚᱜᱮ ᱦᱟᱸᱜ ᱞᱟᱜᱟᱜᱼᱟ, ᱟᱫᱷᱟᱨ ᱠᱟᱨᱰ, ᱵᱷᱳᱴᱟᱨ ᱠᱟᱨᱰ, ᱤᱱᱟᱹ ᱠᱚᱜᱮ ᱠᱚ ᱪᱮᱠᱤᱝ ᱵᱟᱲᱟᱭᱟ᱾ ᱟᱨ ᱪᱮᱫ? ᱟᱨ ᱱᱚᱰᱮ ᱢᱩᱪᱟᱹᱫ ᱨᱮ ᱚᱞ ᱟᱠᱟᱱᱟ, "The result will be published subject to fulfillment of all academic regulation for the course in force of the university." ᱛᱚ ᱱᱮᱜᱼᱮ ᱱᱤᱱᱟᱹᱜ ᱜᱮ ᱠᱟᱛᱷᱟ᱾ ᱟᱨ ᱱᱚᱰᱮ ᱦᱟᱸᱜ ᱯᱮᱭᱟ ᱯᱮᱭᱟ ᱮᱰᱢᱤᱴ ᱠᱟᱨᱰ ᱠᱚ ᱮᱢ ᱠᱟᱣᱫᱤᱧᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱣᱟ ᱢᱤᱫᱴᱟᱝ, ᱟᱨ ᱢᱤᱫ ᱦᱚᱲᱟᱜ ᱦᱚᱸᱠᱚ ᱮᱢ ᱠᱟᱣᱫᱤᱧᱟ, ᱱᱩᱭ ᱫᱚ ᱦᱟᱸᱜ ᱥᱟᱹᱜᱩᱨᱟᱢ ᱵᱟᱱᱟᱨᱟ᱾ ᱤᱱᱟᱹ ᱯᱚᱨᱮ ᱟᱨ ᱢᱤᱫ ᱦᱚᱲᱟᱜ ᱦᱚᱸᱠᱚ ᱮᱢ ᱠᱟᱣᱫᱤᱧᱟ, ᱱᱚᱣᱟ ᱫᱚ ᱦᱟᱸᱜ ᱦᱩᱭᱩᱜ ᱠᱟᱱᱟ ᱥᱭᱟᱢᱚᱞ ᱠᱩᱢᱟᱨ ᱥᱚ᱾ ᱟᱪᱪᱷᱟ, ᱯᱮᱭᱟ ᱯᱮᱭᱟ ᱮᱰᱢᱤᱴ ᱠᱟᱨᱰ ᱠᱚ ᱮᱢ ᱠᱟᱣᱫᱤᱧᱟ ᱠᱚᱞᱮᱡᱽ ᱯᱟᱦᱴᱟ ᱠᱷᱚᱡ᱾ ᱟᱨ ᱱᱚᱣᱟ ᱫᱚ ᱱᱚᱣᱟ ᱠᱷᱟᱹᱛᱤᱨ, ᱩᱱᱠᱤᱱ ᱫᱚ ᱦᱟᱸᱜ ᱵᱟᱹᱱᱩᱜ ᱠᱤᱱᱟ ᱱᱚᱰᱮ ᱥᱩᱨ ᱨᱮ᱾ ᱟᱫᱚ ᱡᱟᱦᱟᱸ ᱯᱷᱳᱱ ᱯᱷᱟᱱ ᱛᱮᱠᱚ ᱨᱚᱯᱚᱲ ᱞᱮᱱᱟ, ᱟᱨ ᱩᱱᱤ ᱥᱟᱢᱞᱟᱞ ᱚᱠᱚᱭ, ᱩᱱᱤ ᱫᱚ ᱦᱟᱸᱜ ᱢᱮᱱᱟᱭᱟ ᱚᱱᱩᱜᱩᱞ ᱨᱮ ᱪᱟᱹᱠᱨᱤᱭᱮᱫᱼᱟᱭ᱾ ᱯᱷᱟᱹᱜᱩᱨᱟᱢ ᱥᱮ ᱥᱟᱹᱜᱩᱨᱟᱢ, ᱩᱱᱤ ᱫᱚ ᱦᱟᱸᱜ ᱢᱮᱱᱟᱭᱟ ᱴᱟᱴᱟ ᱨᱮ᱾ ᱟᱫᱚ ᱩᱱᱠᱤᱱ ᱡᱮᱦᱩ ᱦᱤᱡᱩᱜ ᱟᱹᱠᱤᱱ ᱥᱮᱱᱴᱟᱨ ᱨᱮ, ᱦᱟᱸᱰᱮ ᱦᱟᱸᱜ ᱞᱮ ᱧᱮᱯᱮᱞᱟ, ᱤᱧ ᱦᱟᱸᱜ ᱠᱤᱱ ᱠᱚᱱᱴᱟᱠᱴ ᱤᱧᱟ᱾ ᱟᱨ ᱚᱸᱰᱮ ᱩᱛᱟᱹᱨ ᱦᱟᱸᱜ ᱞᱮ ᱧᱮᱯᱮᱞᱚᱜᱼᱟ, ᱚᱠᱚᱭ ᱠᱟᱱᱟ ᱠᱤᱱ᱾ ᱟᱨ ᱵᱟᱫ ᱵᱟᱹᱠᱤ ᱫᱚᱠᱚ ᱤᱫᱤ ᱪᱟᱵᱟ ᱠᱟᱜᱼᱟ ᱮᱰᱢᱤᱴ ᱠᱟᱨᱰ, ᱤᱧ ᱜᱮ ᱦᱟᱸᱜ ᱛᱟᱭᱚᱢ ᱨᱤᱧ ᱛᱟᱦᱮᱸ ᱠᱟᱱᱟ᱾ ᱤᱧᱟᱹᱜ ᱦᱟᱛ ᱨᱮ ᱱᱚᱣᱟ ᱯᱮᱭᱟ ᱯᱮᱭᱟ ᱮᱰᱢᱤᱴ ᱠᱟᱨᱰ ᱠᱚ ᱮᱢᱟᱫᱤᱧᱟ᱾ ᱛᱚ ᱴᱷᱤᱠ ᱜᱮᱭᱟ, 10 ᱛᱟᱹᱨᱤᱠᱷ ᱩᱛᱟᱹᱨ ᱟᱫᱚ ᱦᱟᱸᱰᱮ ᱩᱛᱟᱹᱨ ᱵᱚᱱ ᱧᱮᱯᱮᱞᱟ᱾ ᱤᱱᱟᱹ ᱯᱚᱨᱮ ᱦᱟᱸᱜ ᱦᱟᱸᱰᱮᱱᱟᱜ ᱵᱷᱤᱰᱤᱭᱳᱧ ᱵᱮᱱᱟᱣᱟ, ᱚᱠᱟ ᱞᱮᱠᱟ ᱮᱠᱡᱟᱢ ᱦᱩᱭᱩᱜ ᱠᱟᱱᱟ ᱵᱟᱝ ᱦᱩᱭᱩᱜ ᱠᱟᱱᱟ ᱥᱮᱱᱴᱟᱨ ᱨᱮ ᱦᱟᱸᱜ, ᱡᱟᱦᱟᱸ ᱱᱚᱰᱮ Biju Patnaik Film and Television Institute of Odisha, Cuttack. ᱚᱱᱟ ᱥᱮᱱᱴᱟᱨ ᱨᱮ ᱚᱠᱟ ᱞᱮᱠᱟ ᱮᱠᱡᱟᱢ ᱦᱩᱭᱩᱜ ᱠᱟᱱᱟ, ᱱᱩᱠᱩ ᱯᱷᱤᱞᱢ ᱤᱱᱥᱴᱤᱴᱤᱭᱩᱴ ᱨᱮᱠᱚ ᱜᱤᱰᱤ ᱠᱟᱹᱫᱤᱧ, ᱢᱟᱱᱮ ᱦᱟᱸᱜ ᱵᱷᱟᱹᱜᱤ ᱴᱷᱤᱠᱤᱧ ᱥᱩᱴᱤᱝᱟ ᱦᱟᱸᱜ᱾ ᱚᱸᱰᱮ ᱩᱛᱟᱹᱨ ᱵᱚᱱ ᱧᱮᱯᱮᱞᱟ᱾ ᱟᱨ ᱱᱚᱣᱟ ᱠᱚᱞᱮᱡᱽ ᱨᱮᱱᱟᱜ ᱫᱚ ᱱᱤᱝᱠᱟᱹ ᱜᱮ ᱦᱟᱸᱜ ᱱᱤᱭᱟᱹ ᱥᱮᱨᱢᱟ ᱵᱟᱠᱷᱨᱟ, ᱱᱤᱭᱟᱹ ᱥᱮᱨᱢᱟ ᱢᱮᱱ ᱫᱚ ᱦᱟᱸᱜ ᱚᱱᱟ ᱯᱷᱟᱥᱴ ᱥᱮᱢᱤᱥᱴᱟᱨ ᱮᱠᱡᱟᱢ ᱡᱟᱦᱟᱸ ᱮᱢᱴᱮᱠ ᱨᱮᱱᱟᱜ, ᱚᱱᱟ ᱵᱟᱠᱷᱨᱟ ᱫᱚ ᱵᱤᱫᱟᱹᱭᱤᱧ ᱦᱟᱛᱟᱣᱮᱫᱼᱟ᱾ ᱟᱫᱚ ᱦᱟᱸᱜ ᱠᱚᱞᱮᱡᱽ ᱵᱟᱹᱧ ᱦᱤᱡᱩᱜᱼᱟ᱾ ᱟᱫᱚ ᱢᱤᱫ ᱫᱷᱟᱣ ᱨᱤᱧ ᱦᱤᱡᱩᱜᱼᱟ, ᱟᱫᱚ ᱫᱩᱥᱨᱟᱹ ᱥᱮᱠᱮᱱᱰ ᱥᱮᱢᱤᱥᱴᱟᱨ ᱩᱛᱟᱹᱨ ᱛᱟᱞᱟ ᱨᱮ ᱦᱟᱸᱜ ᱤᱧ ᱦᱤᱡᱩᱜᱼᱟ, ᱪᱮᱫ ᱫᱚᱨᱠᱟᱨ ᱠᱚ ᱦᱩᱭᱩᱜ ᱠᱟᱱᱟ ᱦᱟᱸᱜ᱾ ᱟᱨ ᱯᱟᱲᱦᱟᱣ ᱫᱚ ᱱᱚᱝᱠᱟ ᱦᱩᱭᱩᱜ ᱠᱟᱱᱟ, ᱢᱮᱴᱮᱨᱤᱭᱟᱞ ᱡᱟᱦᱟᱸ ᱥᱟᱵᱡᱮᱠᱴ ᱢᱮᱱᱟᱜ ᱠᱟᱜᱼᱟ, ᱚᱱᱟ ᱢᱟᱥᱴᱟᱨ ᱠᱚ, ᱚᱱᱟ ᱫᱚ ᱦᱟᱸᱜ ᱱᱮᱛᱟᱨ ᱢᱟ ᱚᱱᱞᱟᱭᱤᱱ ᱡᱩᱜᱽ, ᱚᱱᱞᱟᱭᱤᱱ ᱛᱮᱜᱮ ᱠᱚ ᱵᱷᱮᱡᱟ ᱟᱞᱮ ᱠᱟᱱᱟ ᱦᱳᱣᱟᱴᱥᱚᱯ ᱛᱮ᱾ ᱟᱫᱚ ᱵᱮᱠᱟᱨ ᱞᱟᱹᱭᱮᱫ ᱠᱚ ᱠᱞᱟᱥ ᱠᱚᱫᱚ ᱟᱞᱚᱯᱮ ᱦᱤᱡᱩᱜᱼᱟ, ᱚᱲᱟᱜ ᱨᱮ ᱫᱩᱲᱩᱵ ᱠᱟᱛᱮᱫ ᱜᱮ ᱛᱷᱚᱨᱚᱜ ᱯᱮ ᱟᱨ ᱰᱟᱭᱨᱮᱠᱴ ᱮᱠᱡᱟᱢ ᱮᱢ ᱯᱮ᱾ ᱟᱨ ᱮᱢᱴᱮᱠ ᱠᱚᱨᱮ ᱫᱚ ᱚᱱᱠᱟ ᱠᱞᱟᱥ ᱠᱚ ᱵᱟᱭ ᱦᱩᱭᱩᱜ ᱜᱮᱭᱟ ᱡᱟᱦᱟᱸ ᱠᱚᱞᱮᱡᱽ ᱠᱚᱨᱮ ᱜᱮ᱾ ᱵᱤᱴᱮᱠ ᱨᱮᱫᱚ ᱠᱞᱟᱥ ᱦᱩᱭᱩᱜᱼᱟ, ᱵᱤᱴᱮᱠ ᱨᱮᱫᱚ ᱟᱞᱮ ᱯᱷᱩᱞ ᱴᱟᱭᱤᱢ ᱞᱮ ᱠᱞᱟᱥ ᱠᱟᱜᱼᱟ, ᱯᱩᱨᱟᱹ 10ᱴᱟ ᱠᱷᱚᱱ 5ᱴᱟ ᱫᱷᱟᱹᱵᱤᱡ ᱯᱨᱮᱠᱴᱤᱠᱟᱞ ᱠᱚ ᱡᱷᱚᱛᱚ ᱞᱮ ᱠᱚᱨᱟᱣ ᱠᱟᱜᱼᱟ᱾ ᱟᱨ ᱮᱢᱴᱮᱠ ᱨᱮᱫᱚ ᱟᱠᱚ ᱜᱮᱠᱚ ᱞᱟᱹᱭᱮᱜᱼᱟ ᱠᱞᱟᱥ ᱠᱚᱫᱚ ᱵᱟᱭ ᱦᱩᱭᱩᱜᱼᱟ, ᱵᱮᱠᱟᱨ ᱪᱮᱫᱟᱜ ᱯᱮ ᱠᱞᱟᱥᱟ, ᱟᱞᱮ ᱢᱮᱴᱮᱨᱤᱭᱟᱞ ᱞᱮ ᱮᱢᱟ ᱯᱮᱭᱟ᱾ ᱟᱨ ᱟᱯᱮ ᱢᱟ ᱵᱚᱠᱟ ᱜᱤᱫᱽᱨᱟᱹ ᱵᱟᱝᱟ, ᱟᱯᱮ ᱦᱚᱸᱯᱮ ᱦᱟᱲᱟᱢᱚᱜ ᱠᱟᱱᱟ, ᱟᱞᱮ ᱦᱚᱸᱞᱮ ᱦᱟᱲᱟᱢᱚᱜ ᱠᱟᱱᱟ, ᱯᱟᱲᱦᱟᱣ ᱵᱟᱞᱟ ᱦᱚᱸ ᱦᱟᱲᱟᱢ, ᱚᱞᱚᱜ ᱵᱟᱞᱟ ᱦᱚᱸ ᱦᱟᱲᱟᱢ, ᱡᱷᱚᱛᱚ ᱨᱚᱠᱚᱢ ᱠᱚᱜᱮ ᱱᱚᱰᱮ ᱫᱚ ᱮᱡᱽ ᱮᱡᱽ ᱠᱚᱜᱮ ᱮᱢᱴᱮᱠ ᱠᱚᱫᱚ ᱠᱚ ᱠᱚᱨᱟᱣᱟ᱾ ᱛᱚ ᱚᱱᱟ ᱠᱷᱟᱹᱛᱤᱨ ᱟᱫᱚ ᱵᱷᱮᱡᱟ ᱠᱟᱜ ᱞᱮᱭᱟ ᱠᱚ, ᱟᱫᱚ ᱚᱱᱟ ᱠᱷᱟᱹᱛᱤᱨ ᱠᱞᱟᱥ ᱠᱚᱫᱚ ᱵᱟᱝᱟ᱾ ᱴᱷᱤᱠ ᱜᱮᱭᱟ, ᱛᱚᱵᱮ ᱟᱫᱚ ᱮᱠᱡᱟᱢ ᱥᱮᱱᱴᱟᱨ ᱨᱮᱜᱮ ᱧᱮᱯᱮᱞ ᱦᱩᱭᱩᱜᱼᱟ᱾ ᱱᱚᱣᱟ ᱵᱷᱤᱰᱤᱭᱳ ᱫᱚ ᱟᱫᱚ ᱵᱟᱹᱲᱛᱤ ᱵᱟᱹᱧ ᱞᱚᱝᱟ, ᱱᱚᱛᱮ ᱨᱮᱜᱮᱧ ᱢᱩᱪᱟᱹᱫᱮᱜᱼᱟ᱾ ᱟᱨ ᱱᱤᱛ ᱤᱧ ᱦᱚᱸ ᱚᱲᱟᱜ ᱤᱧ ᱥᱮᱴᱮᱨᱚᱜᱼᱟ, ᱚᱠᱛᱚ ᱠᱚ ᱦᱩᱭᱮᱱ ᱜᱮᱭᱟ, 2 ᱵᱟᱡᱮ ᱯᱟᱨᱚᱢᱮᱱ ᱜᱮᱭᱟ᱾ ᱢᱟ ᱮᱱᱠᱷᱟᱱ ᱢᱩᱪᱟᱹᱫ ᱨᱮ ᱤᱧ ᱯᱟᱥᱴᱟ ᱛᱮ ᱥᱟᱱᱟᱢ ᱠᱚᱜᱮ ᱜᱚᱰ ᱡᱚᱦᱟᱨ᱾